ᱵᱷᱟᱨᱚᱛ ᱡᱟᱠᱟᱛ ᱨᱮ ᱡᱚᱠᱷᱚᱱ ᱥᱣᱟᱫᱷᱤᱱᱛᱟ ᱨᱮᱱᱟᱜ ᱡᱚᱠᱷᱚᱱ ᱠᱟᱛᱷᱟ ᱦᱮᱡ ᱮᱱᱟ, ᱛᱚ ᱩᱱ ᱜᱷᱟᱹᱲᱤᱡ ᱥᱟᱱᱟᱢ ᱠᱷᱚᱱ ᱢᱟᱲᱟᱝ ᱨᱮ ᱥᱟᱱᱛᱟᱞ ᱜᱮᱠᱚ ᱵᱤᱫᱽᱨᱳᱦᱚ ᱞᱮᱫᱟ᱾ ᱵᱟᱵᱟ ᱛᱤᱞᱠᱟ ᱢᱟᱹᱡᱷᱤ ᱱᱚᱣᱟ ᱨᱮ ᱤᱛᱤᱦᱟᱥ ᱦᱮᱱᱟᱭᱟ᱾ ᱚᱸᱰᱮ ᱠᱷᱚᱱ ᱱᱟᱡᱤ ᱦᱤᱴᱞᱟᱨ ᱡᱮᱢᱚᱱ 7 ᱞᱟᱠᱷ ᱭᱟᱦᱩᱫᱤ ᱩᱱᱠᱩ ᱢᱟᱱᱮ ᱜᱮᱥ ᱯᱟᱭᱤᱯ ᱨᱮ ᱡᱩᱸᱰᱤ ᱠᱟᱛᱮ ᱜᱚᱡ ᱞᱮᱫ ᱠᱚᱣᱟ᱾ ᱟᱨ ᱭᱟᱦᱩᱫᱤ ᱚᱸᱰᱮ ᱠᱷᱚᱱ ᱫᱟᱹᱲ ᱠᱟᱛᱮ ᱯᱷᱤᱞᱤᱥᱛᱤᱱ ᱥᱮᱱ ᱠᱚ ᱥᱮᱱ ᱠᱟᱛᱮ ᱠᱚ ᱵᱟᱥᱟᱣ ᱞᱮᱱᱟ᱾ ᱡᱟᱨᱢᱟᱱ ᱣᱟᱞᱟ ᱠᱚ ᱵᱩᱡᱽ ᱫᱟᱲᱮᱭᱟᱜ ᱠᱟᱱ, ᱵᱟᱝ ᱫᱚ ᱟᱨᱵᱤ ᱣᱟᱞᱟ ᱠᱚ ᱵᱩᱡᱽ ᱫᱟᱲᱮᱭᱟᱜ ᱠᱟᱱ, ᱟᱨ ᱱᱩᱠᱩᱣᱟᱜ ᱯᱟᱨᱚᱢᱯᱟᱨᱤᱠ ᱡᱮᱴᱟ ᱢᱟᱱᱮ ᱟᱫᱟᱱ ᱯᱨᱚᱫᱟᱱ ᱛᱟᱦᱮᱸ ᱞᱮᱱᱟ, ᱢᱮᱥᱮᱡᱤᱝ ᱡᱮᱴᱟ ᱛᱟᱦᱮᱸ ᱞᱮᱱ ᱛᱟᱠᱚᱣᱟ, ᱱᱚᱣᱟ ᱰᱮᱵᱷᱞᱚᱯᱢᱮᱱᱴ ᱛᱟᱠᱚᱣᱟ᱾ ᱟᱨ ᱛᱮᱦᱮᱧ ᱱᱚᱣᱟ ᱤᱛᱤᱦᱟᱥ ᱦᱮᱱᱟᱜᱼᱟ ᱡᱮ ᱯᱷᱤᱞᱤᱥᱛᱤᱱ ᱨᱮ ᱵᱟᱥᱟᱣ ᱠᱟᱛᱮ ᱱᱤᱛᱚᱜ ᱤᱡᱽᱨᱟᱭᱮᱞ ᱟᱯᱱᱟᱨ ᱢᱤᱫᱴᱟᱝ ᱫᱮᱥ ᱮ ᱠᱟᱭᱮᱢ ᱪᱩᱠᱟᱹᱣ ᱠᱟᱫᱟ᱾ ᱟᱨ ᱱᱤᱛᱚᱜ ᱫᱩᱱᱤᱭᱟ ᱨᱮᱱᱟᱜ ᱟᱴᱷᱣᱟ ᱥᱚᱠᱛᱤ ᱵᱮᱱᱟᱣ ᱟᱠᱟᱱᱟ, ᱡᱮ ᱤᱡᱽᱨᱟᱭᱮᱞ ᱥᱟᱶᱛᱮ ᱞᱟᱹᱲᱦᱟᱹᱭ ᱞᱟᱹᱜᱤᱫ ᱛᱮᱦᱚᱸ ᱟᱢᱮᱨᱤᱠᱟ, ᱡᱟᱯᱟᱱ ᱞᱮᱠᱟᱱ ᱥᱚᱠᱛᱤ, ᱪᱟᱭᱱᱟ ᱞᱮᱠᱟᱱ ᱥᱚᱠᱛᱤ, ᱤᱝᱞᱮᱱᱰ ᱞᱮᱠᱟᱱ ᱥᱚᱠᱛᱤ ᱢᱟᱦᱟ ᱥᱚᱠᱛᱤ ᱵᱮᱱᱟᱣ ᱪᱩᱠᱟᱹᱣ ᱠᱟᱱᱟ᱾ ᱱᱚᱣᱟ ᱪᱮᱫ ᱠᱟᱱᱟ? ᱵᱷᱟᱥᱟ ᱨᱮᱱᱟᱜ ᱠᱟᱱᱟ᱾ ᱟᱵᱚ ᱦᱚᱸ ᱟᱯᱱᱟᱨ ᱵᱷᱟᱥᱟ ᱞᱟᱦᱟ ᱞᱟᱹᱜᱤᱫ ᱛᱮ ᱜᱩᱨᱩ ᱜᱚᱢᱠᱮ ᱚᱞ ᱪᱤᱠᱤ ᱡᱮᱢᱚᱱ 1925 ᱨᱮ ᱟᱵᱚᱣᱟᱜ ᱱᱚᱣᱟ ᱡᱩᱫᱤ ᱮᱠᱡᱟᱢ ᱠᱚ ᱚᱞᱮᱫ ᱠᱟᱱᱟ, ᱟᱵᱚᱨᱮᱱ ᱜᱤᱫᱽᱨᱟᱹ ᱡᱩᱫᱤ ᱮᱠᱡᱟᱢ ᱠᱚ ᱚᱞ ᱮᱫᱟ, ᱛᱚ एग्जामिनर ᱚᱠᱚᱭ ᱠᱚ ᱛᱟᱦᱮᱱᱟ? कॉपी जांचने वाला कौन रहेगा? संताल रहेगा। संताल का बेटा बेटी एग्जाम लिखेगा और संताल का बेटा ही उसको मार्क्स देने का काम करेगा। ᱯᱤᱮᱥᱥᱤ ᱨᱮᱦᱚᱸ ᱱᱚᱣᱟ ᱟᱵᱚᱣᱟᱜ ᱦᱮᱱ ᱛᱟᱵᱚᱱᱟ, ᱡᱮᱯᱤᱮᱥᱥᱤ ᱨᱮᱦᱚᱸ ᱱᱚᱣᱟ ᱨᱮ ᱟᱵᱚᱣᱟᱜ ᱢᱟᱱᱚᱛ ᱵᱚᱱ ᱧᱟᱢ ᱪᱩᱠᱟᱹᱣ ᱠᱟᱫᱟ᱾ ᱱᱚᱣᱟ ᱥᱤᱡᱤᱮᱞ ᱨᱮᱦᱚᱸ ᱟᱵᱚ ᱱᱮᱛᱟᱨ ᱡᱚ ᱦᱩᱭᱱᱟ, ᱟᱵᱚ ᱵᱤᱴᱤ ᱵᱮᱴᱟ ᱛᱟᱠᱚ ᱥᱟᱱᱟᱢ ᱠᱚ ᱪᱟᱞᱟᱣ ᱠᱟᱱᱟ᱾ ᱟᱹᱰᱤ ᱜᱟᱱ ᱚᱱᱟ ᱨᱮ ᱡᱮᱴᱟ ᱴᱚᱯᱤᱠ ᱛᱟᱦᱮᱸ ᱞᱮᱱᱟ, ᱡᱮᱴᱟ ᱥᱟᱵᱡᱮᱠᱴ ᱛᱟᱦᱮᱸ ᱞᱮᱱᱟ, ᱚᱱᱟ ᱨᱮᱱ ᱚᱱᱚᱞᱤᱭᱟᱹ ᱱᱚᱰᱮ ᱠᱚ ᱫᱩᱲᱩᱵ ᱠᱟᱱᱟ ᱥᱟᱠᱷᱟᱛ᱾ Welcome back to Santhali Thought. ᱵᱚᱱ ᱵᱮᱞᱟ ᱥᱟᱱᱛᱷᱟᱞ, ᱱᱚᱣᱟ ᱠᱚᱜᱮ ᱟᱵᱚ ᱠᱚᱣᱟᱜ, ᱟᱵᱚ ᱫᱚ ᱢᱟᱱᱮ ᱩᱯᱨᱩᱢ ᱠᱟᱱ ᱛᱟᱵᱚᱱᱟ᱾ ᱟᱨ ᱚᱸᱰᱮ ᱠᱷᱚᱱ ᱯᱟᱥᱱᱟᱣ ᱠᱟᱛᱮ ᱜᱮ ᱟᱵᱚ ᱩᱲᱤᱥᱥᱟ ᱥᱮᱱ, ᱭᱟ ᱟᱥᱟᱢ ᱥᱮᱱ, ᱵᱤᱦᱟᱨ, ᱵᱟᱝᱜᱟᱞ, ᱥᱟᱱᱟᱢ ᱠᱷᱚᱱ ᱚᱱᱛᱮ ᱠᱷᱚᱱ ᱜᱮ ᱯᱟᱥᱱᱟᱣ ᱠᱟᱛᱮ ᱟᱵᱚ ᱵᱚᱱ ᱦᱮᱡ ᱟᱠᱟᱱᱟ᱾ ᱵᱷᱟᱨᱚᱛ ᱡᱟᱠᱟᱛ ᱨᱮ ᱡᱚᱠᱷᱚᱱ ᱥᱣᱟᱫᱷᱤᱱᱛᱟ ᱨᱮᱱᱟᱜ ᱡᱚᱠᱷᱚᱱ ᱠᱟᱛᱷᱟ ᱦᱮᱡ ᱮᱱᱟ, ᱛᱚ ᱩᱱ ᱜᱷᱟᱹᱲᱤᱡ ᱥᱟᱱᱟᱢ ᱠᱷᱚᱱ ᱢᱟᱲᱟᱝ ᱨᱮ ᱥᱟᱱᱛᱟᱞ ᱜᱮᱠᱚ ᱵᱤᱫᱽᱨᱳᱦᱚ ᱞᱮᱫᱟ᱾ ᱵᱟᱵᱟ ᱛᱤᱞᱠᱟ ᱢᱟᱹᱡᱷᱤ ᱱᱚᱣᱟ ᱨᱮ ᱤᱛᱤᱦᱟᱥ ᱦᱮᱱᱟᱭᱟ᱾ ᱟᱵᱚ ᱢᱚᱝᱜᱚᱞ ᱥᱤᱝ ᱨᱮᱱᱟᱜ ᱤᱛᱤᱦᱟᱥ ᱠᱚ ᱞᱟᱹᱭ ᱟᱵᱚᱱᱟ ᱡᱮ ᱵᱷᱟᱨᱚᱛ ᱨᱮᱱ ᱯᱨᱚᱛᱷᱚᱢ ᱥᱣᱚᱛᱚᱱᱛᱨᱟ ᱥᱚᱝᱜᱨᱟᱢ ᱦᱩᱭ ᱞᱮᱱᱟ, ᱞᱮᱠᱤᱱ ᱵᱟᱝᱟ, ᱱᱚᱣᱟ ᱤᱛᱤᱦᱟᱥ ᱫᱚᱠᱚ ᱮᱲᱮ ᱟᱠᱟᱫ ᱵᱚᱱᱟ᱾ ᱟᱨ ᱤᱛᱤᱦᱟᱥ ᱨᱮ ᱟᱵᱚᱨᱮᱱ ᱚᱱᱚᱞᱤᱭᱟᱹ ᱩᱱ ᱜᱷᱟᱹᱲᱤᱡ ᱵᱟᱠᱚ ᱛᱟᱦᱮᱸ ᱞᱮᱱᱛᱮ, ᱚᱱᱟ ᱠᱷᱟᱹᱛᱤᱨ ᱜᱮ ᱟᱵᱚ ᱤᱛᱤᱦᱟᱥ ᱨᱮᱠᱚ ᱡᱟᱭᱜᱟ ᱵᱟᱠᱚ ᱮᱢ ᱠᱟᱣ ᱵᱚᱱᱟ᱾ ᱚᱱᱟ ᱠᱷᱚᱱ ᱢᱟᱲᱟᱝ ᱨᱮᱦᱚᱸ ᱟᱵᱚᱣᱟᱜ ᱤᱛᱤᱦᱟᱥ ᱦᱮᱱᱟᱜ ᱜᱮᱭᱟ᱾ ᱟᱨ 1855 ᱟᱨ 56 ᱨᱮ ᱟᱵᱚᱣᱟᱜ ᱵᱟᱵᱟ ᱥᱤᱫᱩ ᱠᱟᱹᱱᱦᱩ, ᱪᱟᱸᱫᱽ ᱵᱷᱟᱭᱨᱚ, ᱛᱤᱞᱠᱟ ᱢᱟᱹᱡᱷᱤ, ᱯᱷᱩᱞᱳ ᱯᱷᱩᱞᱳ ᱡᱷᱟᱱᱳᱣᱟᱜ ᱱᱮᱛᱨᱤᱛᱵ ᱨᱮ ᱡᱮᱴᱟ ᱦᱩᱞ ᱥᱚᱝᱜᱨᱟᱢ ᱦᱩᱭ ᱞᱮᱱᱟ, ᱚᱱᱟ 1855 ᱨᱮ ᱦᱩᱭ ᱞᱮᱱᱟ᱾ ᱟᱨ 1857 ᱨᱮᱱᱟᱜ ᱟᱵᱚ ᱵᱷᱟᱨᱚᱛ ᱡᱟᱠᱟᱛ ᱨᱮ ᱟᱵᱚ ᱤᱛᱤᱦᱟᱥ ᱠᱚ ᱩᱫᱩᱜ ᱟᱵᱚᱱ ᱠᱟᱱᱟ ᱠᱤ ᱱᱚᱣᱟ ᱯᱨᱚᱛᱷᱚᱢ ᱥᱚᱝᱜᱨᱟᱢ ᱠᱟᱱᱟ᱾ ᱞᱮᱠᱤᱱ 1855 ᱡᱮᱴᱟ ᱦᱩᱞ ᱥᱚᱝᱜᱨᱟᱢ ᱛᱟᱦᱮᱸ ᱞᱮᱱᱟ, ᱚᱱᱟᱜᱮ ᱵᱩᱱᱤᱭᱟᱫ ᱮ ᱰᱟᱞᱟᱣ ᱞᱮᱫᱟ ᱠᱤ ᱵᱷᱟᱨᱚᱛ ᱨᱮ ᱡᱮ ᱦᱚᱲ ᱤᱝᱨᱮᱡᱽ ᱠᱷᱤᱞᱟᱯ ᱨᱮᱠᱚ ᱞᱟᱹᱲᱦᱟᱹᱭ ᱫᱟᱲᱮᱭᱟᱜᱼᱟ, ᱱᱚᱣᱟ ᱢᱚᱱᱮ ᱡᱤᱣᱤ ᱨᱮ ᱱᱩᱠᱩ ᱵᱟᱥᱟᱣ ᱞᱮᱱ ᱛᱟᱠᱚᱣᱟ ᱡᱮ ᱦᱮᱸ, ᱟᱵᱚ ᱵᱤᱱᱟᱹ ᱦᱟᱛᱤᱭᱟᱨ ᱛᱮ, ᱵᱤᱱᱟᱹ ᱵᱚᱢ ᱵᱟᱨᱩᱫ ᱛᱮᱦᱚᱸ ᱡᱚᱠᱷᱚᱱ ᱥᱟᱱᱛᱟᱞ ᱡᱚᱠᱷᱚᱱ ᱞᱟᱹᱲᱦᱟᱹᱭ ᱠᱟᱛᱮ ᱱᱤᱱ ᱢᱟᱨᱟᱝ ᱠᱚ, ᱢᱟᱱᱮ ᱟᱱᱫᱳᱞᱚᱱ ᱠᱚ ᱛᱤᱸᱜᱩ ᱫᱟᱲᱮᱭᱟᱜ ᱠᱟᱱᱟ, ᱛᱟᱦᱚᱞᱮ ᱠᱤ ᱱᱩᱠᱩ ᱫᱚ ᱵᱷᱟᱨᱚᱛ ᱨᱮ ᱠᱷᱚᱱ ᱫᱚ ᱟᱵᱚ ᱫᱚᱵᱚᱱ ᱞᱟᱜᱟ ᱫᱟᱲᱮᱭᱟᱠᱚ ᱜᱮᱭᱟ᱾ ᱱᱚᱣᱟ ᱵᱤᱥᱣᱟᱥ ᱵᱚᱞᱮ ᱱᱚᱣᱟ ᱵᱷᱟᱨᱚᱛᱤᱭᱚ ᱤᱛᱤᱦᱟᱥ ᱨᱮ ᱠᱟᱭᱚᱢ ᱱᱟ, ᱛᱚᱵᱮ ᱟᱹᱱᱤᱡ ᱜᱮ ᱵᱟᱹᱠᱤ ᱡᱮᱛᱱᱟ ᱥᱣᱚᱛᱚᱱᱛᱨᱚ ᱥᱚᱝᱜᱨᱟᱢ ᱢᱟᱱᱮ ᱦᱩᱭ ᱠᱟᱱ ᱜᱮᱭᱟ᱾ ᱵᱷᱟᱥᱟ ᱨᱮᱱᱟᱜ ᱡᱮᱢᱚᱱ ᱞᱟᱹᱠᱛᱤ ᱢᱮᱱᱟᱜ ᱠᱟᱱᱟ, ᱱᱤᱛᱚᱜ ᱫᱚ ᱵᱷᱟᱥᱟ ᱪᱮᱫᱟᱜ ᱞᱟᱹᱠᱛᱤ ᱦᱮᱱᱟᱜ ᱛᱟᱵᱚᱱᱟ, ᱱᱚᱣᱟ ᱨᱮᱱᱟᱜ ᱢᱤᱫᱴᱟᱝ ᱫᱤᱛᱤᱭᱚ ᱵᱤᱥᱥᱚ ᱡᱩᱫᱽᱫᱷ ᱡᱚᱠᱷᱚᱱ ᱪᱟᱞᱟᱜ ᱠᱟᱱ ᱛᱟᱦᱮᱱᱟ, ᱛᱚ ᱩᱱ ᱜᱷᱟᱹᱲᱤᱡ ᱱᱚᱣᱟ 1939 ᱨᱮᱱᱟᱜ ᱡᱟᱫᱟ ᱫᱤᱱ ᱨᱮᱱᱟᱜ ᱫᱚ ᱵᱟᱝ ᱠᱟᱱᱟ, ᱦᱤᱥᱴᱨᱤ ᱡᱟᱫᱟ ᱫᱤᱱ ᱨᱮᱱᱟᱜ ᱫᱚ ᱵᱟᱝ ᱠᱟᱱᱟ᱾ ᱚᱸᱰᱮ ᱠᱷᱚᱱ ᱱᱟᱡᱤ ᱦᱤᱴᱞᱟᱨ ᱡᱮᱢᱚᱱ 7 ᱞᱟᱠᱷ ᱭᱟᱦᱩᱫᱤ ᱩᱱᱠᱩ ᱢᱟᱱᱮ ᱜᱮᱥ ᱯᱟᱭᱤᱯ ᱨᱮ ᱡᱩᱸᱰᱤ ᱠᱟᱛᱮ ᱜᱚᱡ ᱞᱮᱫ ᱠᱚᱣᱟ᱾ ᱟᱨ ᱭᱟᱦᱩᱫᱤ ᱚᱸᱰᱮ ᱠᱷᱚᱱ ᱫᱟᱹᱲ ᱠᱟᱛᱮ ᱯᱷᱤᱞᱤᱥᱛᱤᱱ ᱥᱮᱱ ᱠᱚ ᱥᱮᱱ ᱠᱟᱛᱮ ᱠᱚ ᱵᱟᱥᱟᱣ ᱞᱮᱱᱟ᱾ ᱟᱨ ᱩᱱᱠᱩᱣᱟᱜ ᱡᱟᱹᱛᱤ ᱛᱟᱦᱮᱸ ᱞᱮᱱᱟ ᱱᱟᱡᱤ ᱦᱤᱴᱞᱟᱨ ᱨᱮᱱᱟᱜ ᱚᱸᱰᱮ ᱨᱮᱱᱟᱜ ᱡᱟᱨᱢᱟᱱᱤ ᱨᱮᱱᱟᱜ ᱵᱷᱟᱥᱟ ᱛᱟᱦᱮᱸ ᱞᱮᱱᱟ ᱡᱟᱨᱢᱟᱱ, ᱟᱨ ᱯᱷᱤᱞᱤᱥᱛᱤᱱ ᱨᱮᱱᱟᱜ ᱵᱷᱟᱥᱟ ᱛᱟᱦᱮᱸ ᱞᱮᱱᱟ ᱟᱨᱵᱤ᱾ ᱛᱚ ᱱᱩᱠᱩ ᱪᱮᱫ ᱠᱚ ᱪᱤᱠᱟ ᱠᱮᱫᱟ? ᱱᱩᱠᱩ ᱡᱮ ᱥᱮᱱ ᱠᱟᱛᱮ ᱚᱸᱰᱮ ᱠᱚ ᱵᱟᱥᱟᱜ ᱠᱚ ᱫᱷᱩᱨᱟᱹᱣ ᱮᱱᱟ, ᱛᱚ ᱛᱟᱦᱚᱞᱮ ᱱᱩᱠᱩ ᱫᱚ ᱥᱚᱢᱵᱟᱫ ᱢᱮᱱ ᱡᱤᱱᱤᱥ ᱛᱟᱦᱮᱸ ᱠᱟᱱᱟ, ᱪᱤᱠᱟᱛᱮ ᱥᱚᱢᱵᱟᱫ ᱵᱚᱱ ᱠᱩᱞᱟ᱾ ᱛᱚ ᱥᱚᱢᱵᱟᱫ ᱨᱮ ᱟᱠᱚᱣᱟᱜ ᱡᱮᱴᱟ 1500 ᱵᱚᱪᱷᱚᱨ ᱢᱟᱲᱟᱝ ᱨᱮ ᱡᱮᱴᱟ ᱟᱫ ᱞᱮᱱ ᱛᱟᱠᱚᱣᱟ ᱦᱤᱵᱨᱩ ᱵᱷᱟᱥᱟ, ᱚᱱᱟ ᱦᱤᱵᱨᱩ ᱵᱷᱟᱥᱟ ᱛᱮ ᱠᱟᱛᱷᱟ ᱠᱚ ᱮᱦᱚᱵ ᱠᱚ ᱫᱷᱩᱨᱟᱹᱣ ᱮᱱᱟ᱾ ᱟᱨ ᱚᱱᱟ ᱛᱮᱜᱮ ᱠᱟᱛᱷᱟ ᱪᱟᱞ ᱠᱚ ᱫᱷᱩᱨᱟᱹᱣ ᱮᱱᱟ᱾ ᱛᱚ ᱵᱟᱝ ᱫᱚ ᱡᱟᱨᱢᱟᱱ ᱣᱟᱞᱟ ᱠᱚ ᱵᱩᱡᱽ ᱫᱟᱲᱮᱭᱟᱜ ᱠᱟᱱ, ᱵᱟᱝ ᱫᱚ ᱟᱨᱵᱤ ᱣᱟᱞᱟ ᱠᱚ ᱵᱩᱡᱽ ᱫᱟᱲᱮᱭᱟᱜ ᱠᱟᱱ᱾ ᱟᱨ ᱱᱩᱠᱩᱣᱟᱜ ᱯᱟᱨᱚᱢᱯᱟᱨᱤᱠ ᱡᱮᱴᱟ ᱢᱟᱱᱮ ᱟᱫᱟᱱ ᱯᱨᱚᱫᱟᱱ ᱛᱟᱦᱮᱸ ᱞᱮᱱᱟ, ᱢᱮᱥᱮᱡᱤᱝ ᱡᱮᱴᱟ ᱛᱟᱦᱮᱸ ᱞᱮᱱ ᱛᱟᱠᱚᱣᱟ, ᱱᱚᱣᱟ ᱰᱮᱵᱷᱞᱚᱯᱢᱮᱱᱴ ᱛᱟᱠᱚᱣᱟ᱾ ᱟᱨ ᱛᱮᱦᱮᱧ ᱱᱚᱣᱟ ᱤᱛᱤᱦᱟᱥ ᱦᱮᱱᱟᱜᱼᱟ ᱡᱮ ᱯᱷᱤᱞᱤᱥᱛᱤᱱ ᱨᱮ ᱵᱟᱥᱟᱣ ᱠᱟᱛᱮ ᱱᱤᱛᱚᱜ ᱤᱡᱨᱟᱭᱮᱞ ᱟᱯᱱᱟᱨ ᱢᱤᱫᱴᱟᱝ ᱫᱮᱥ ᱮ ᱠᱟᱭᱮᱢ ᱪᱩᱠᱟᱹᱣ ᱠᱟᱫᱟ᱾ ᱟᱨ ᱱᱤᱛᱚᱜ ᱫᱩᱱᱤᱭᱟᱹ ᱨᱮᱱᱟᱜ ᱟᱴᱷᱣᱟ ᱥᱚᱠᱛᱤ ᱵᱮᱱᱟᱣ ᱟᱠᱟᱱᱟ, ᱡᱮ ᱤᱡᱨᱟᱭᱮᱞ ᱥᱟᱶᱛᱮ ᱞᱟᱹᱲᱦᱟᱹᱭ ᱞᱟᱹᱜᱤᱫ ᱛᱮᱦᱚᱸ ᱟᱢᱮᱨᱤᱠᱟ, ᱡᱟᱯᱟᱱ ᱞᱮᱠᱟᱱ ᱥᱚᱠᱛᱤ, ᱪᱟᱭᱱᱟ ᱞᱮᱠᱟᱱ ᱥᱚᱠᱛᱤ, ᱤᱝᱞᱮᱱᱰ ᱞᱮᱠᱟᱱ ᱥᱚᱠᱛᱤ ᱢᱟᱦᱟ ᱥᱚᱠᱛᱤ ᱵᱮᱱᱟᱣ ᱪᱩᱠᱟᱹᱣ ᱟᱠᱟᱱᱟᱭ᱾ ᱱᱚᱣᱟ ᱪᱮᱫ ᱠᱟᱱᱟ? ᱵᱷᱟᱥᱟ ᱨᱮᱱᱟᱜ ᱠᱟᱱᱟ᱾ ᱟᱵᱚ ᱦᱚᱸ ᱟᱯᱱᱟᱨ ᱵᱷᱟᱥᱟ ᱞᱟᱦᱟ ᱞᱟᱹᱜᱤᱫ ᱛᱮ ᱜᱩᱨᱩ ᱜᱚᱢᱠᱮ ᱚᱞ ᱪᱤᱠᱤ ᱡᱮᱢᱚᱱ 1925 ᱨᱮ ᱟᱵᱚᱣᱟᱜ, ᱛᱤᱥᱚᱜ ᱞᱟᱹᱜᱩ ᱟᱠᱟᱱᱟ ᱚᱞ ᱪᱤᱠᱤ? 1925 ᱨᱮ ᱟᱵᱚᱣᱟᱜ ᱚᱞ ᱪᱤᱠᱤ ᱟᱵᱚ ᱛᱟᱞᱟᱨᱮ ᱦᱮᱡ ᱟᱠᱟᱱᱟ᱾ ᱟᱵᱚ ᱦᱚᱸ ᱱᱚᱣᱟ ᱢᱟᱫᱽᱫᱷᱚᱢ ᱛᱮ, ᱛᱚ ᱱᱚᱣᱟ ᱨᱮᱱ ᱚᱱᱚᱞᱤᱭᱟᱹ ᱫᱚ ᱚᱠᱚᱭ ᱠᱚ ᱛᱟᱦᱮᱱᱟ? ᱟᱵᱚᱨᱮᱱ ᱜᱤᱫᱽᱨᱟᱹ ᱠᱚ ᱚᱞᱟ᱾ ᱱᱚᱣᱟ ᱡᱩᱫᱤ ᱮᱠᱡᱟᱢ ᱠᱚ ᱚᱞᱮᱫ ᱠᱟᱱᱟ, ᱟᱵᱚᱨᱮᱱ ᱜᱤᱫᱽᱨᱟᱹ ᱡᱩᱫᱤ ᱮᱠᱡᱟᱢ ᱠᱚ ᱚᱞ ᱮᱫᱟ, ᱛᱚ ᱩᱱᱠᱩ ᱫᱚ ᱮᱜᱡᱟᱢᱤᱱᱟᱨ ᱚᱠᱚᱭ ᱠᱚ ᱛᱟᱦᱮᱱᱟ? कॉपी जांचने वाला कौन रहेगा? संताल रहेगा। संताल का बेटा बेटी एग्जाम लिखेगा और संताल का बेटा ही उसको मार्क्स देने का काम करेगा। ᱛᱚ ᱢᱤᱫᱴᱟᱝ ᱱᱚᱰᱮ ᱟᱵᱚ ᱪᱮᱫ UPSC ᱨᱮᱦᱚᱸ ᱱᱚᱣᱟ ᱟᱵᱚᱣᱟᱜ ᱦᱮᱱ ᱛᱟᱵᱚᱱᱟ, JPSC ᱨᱮᱦᱚᱸ ᱱᱚᱣᱟ ᱨᱮ ᱟᱵᱚᱣᱟᱜ ᱢᱟᱱᱚᱛ ᱵᱚᱱ ᱧᱟᱢ ᱪᱩᱠᱟᱹᱣ ᱠᱟᱫᱟ᱾ ᱱᱚᱣᱟ CGL ᱨᱮᱦᱚᱸ ᱱᱮᱛᱟᱨ ᱟᱵᱚ ᱱᱮᱛᱟᱨ ᱡᱚ ᱦᱩᱭᱱᱟ, ᱟᱵᱚ ᱵᱤᱴᱤ ᱵᱮᱴᱟ ᱛᱟᱠᱚ ᱥᱟᱱᱟᱢ ᱠᱚ ᱪᱟᱞᱟᱣ ᱟᱠᱟᱱᱟ᱾ ᱟᱹᱰᱤ ᱜᱟᱱ ᱚᱱᱟᱨᱮ ᱡᱮᱴᱟ ᱴᱚᱯᱤᱠ ᱛᱟᱦᱮᱸ ᱞᱮᱱᱟ, ᱡᱮᱴᱟ ᱥᱟᱵᱡᱮᱠᱴ ᱛᱟᱦᱮᱸ ᱞᱮᱱᱟ, ᱚᱱᱟ ᱨᱮᱱ ᱚᱱᱚᱞᱤᱭᱟᱹ ᱱᱚᱰᱮ ᱠᱚ ᱫᱩᱲᱩᱵ ᱠᱟᱱᱟ ᱥᱟᱠᱪᱷᱟᱛ᱾ ᱛᱚ ᱱᱚᱣᱟ ᱞᱟᱹᱜᱤᱫ ᱜᱮ ᱢᱮᱱ ᱦᱩᱭ ᱞᱮᱱᱟ, ᱵᱷᱤᱰᱤᱭᱳ ᱨᱮᱦᱚᱸ ᱢᱮᱱ ᱦᱩᱭ ᱞᱮᱱᱟ ᱠᱤ ᱱᱚᱣᱟ ᱡᱮ ᱟᱵᱚᱣᱟᱜ ᱡᱮᱴᱟ ᱠᱟᱨᱡᱽᱥᱟᱞᱟ ᱞᱮᱠᱟᱛᱮ ᱟᱵᱚᱨᱮᱱ ᱥᱴᱩᱰᱮᱱᱴ ᱠᱚ ᱞᱟᱹᱜᱤᱫ ᱜᱟᱯᱟ ᱦᱤᱞᱳᱜ ᱢᱟᱱᱮ ᱱᱚᱣᱟ ᱦᱩᱭᱩᱜᱚᱜᱼᱟ ᱡᱮ ᱞᱟᱭᱤᱵᱷ ᱵᱚᱱ ᱧᱮᱞ ᱧᱟᱢ ᱫᱟᱲᱮᱭᱟᱠᱚ ᱠᱟᱱᱟ, ᱩᱱᱠᱩ ᱥᱟᱶᱛᱮ ᱨᱮᱡ ᱪᱮᱯᱮᱡ ᱠᱟᱛᱮ ᱟᱵᱚ ᱪᱮᱫ ᱪᱮᱫ ᱠᱚ ᱜᱩᱱᱢᱟᱱ ᱠᱟᱛᱷᱟ ᱦᱮᱱᱟᱜ ᱛᱟᱵᱚᱱᱟ, ᱪᱮᱫ ᱪᱮᱫ ᱵᱩᱠᱥ ᱦᱮᱱᱟᱜ ᱛᱟᱵᱚᱱᱟ, ᱪᱮᱫ ᱪᱮᱫ ᱤᱛᱤᱦᱟᱥ ᱦᱮᱱᱟᱜ ᱛᱟᱵᱚᱱᱟ, ᱱᱚᱣᱟ ᱵᱟᱲᱟᱭ ᱞᱟᱹᱜᱤᱫ ᱛᱮᱫᱚ ᱟᱵᱚ ᱠᱚᱨᱮᱱ ᱱᱟᱣᱟ ᱡᱮᱱᱟᱨᱮᱥᱚᱱ ᱟᱨ ᱥᱴᱩᱰᱮᱱᱴ ᱠᱚ ᱞᱟᱹᱜᱤᱫ ᱫᱚ ᱱᱚᱣᱟ ᱮᱠ ᱣᱟᱨᱠᱥᱚᱯ ᱨᱮᱱᱟᱜ ᱠᱟᱢ ᱞᱟᱹᱜᱤᱫ ᱢᱟᱱᱮ ᱱᱚᱣᱟ ᱫᱚ ᱢᱤᱫᱴᱟᱝ ᱥᱚᱧᱡᱤᱵᱚᱱᱤ ᱞᱮᱠᱟ ᱥᱮᱢᱤᱱᱟᱨ ᱢᱟᱱᱮ ᱦᱩᱭᱩᱜᱚᱜ ᱠᱟᱱᱟ᱾ ᱛᱚ ᱤᱱᱟᱹ ᱠᱮ ᱠᱷᱟᱹᱛᱤᱨ ᱜᱮ ᱱᱚᱣᱟ ᱠᱚ ᱟᱹᱰᱤᱜᱟᱱ ᱥᱟᱨᱦᱟᱣ ᱟᱵᱚᱨᱮᱱ ᱨᱟᱭᱴᱟᱨᱥ ᱠᱚ ᱟᱨ ᱟᱵᱚᱨᱮᱱ ᱟᱭᱳᱡᱚᱱ ᱠᱚᱢᱤᱴᱤ ᱠᱚ ᱟᱨ ᱟᱭᱮᱥᱣᱟ ᱨᱮᱱ ᱟᱵᱚ ᱡᱷᱟᱲᱠᱷᱚᱸᱰ ᱯᱚᱱᱚᱛ ᱨᱮᱱ ᱯᱚᱫᱟᱫᱷᱤᱠᱟᱨᱤ ᱠᱚ ᱟᱨ ᱱᱚᱰᱮ ᱢᱟᱱᱚᱛ ᱯᱮᱲᱟ ᱠᱚ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨ ᱱᱚᱰᱮ ᱜᱮ ᱟᱵᱚ ᱤᱧᱟᱹᱜ ᱠᱟᱛᱷᱟ ᱫᱚᱧ ᱢᱩᱪᱟᱹᱫᱮᱫ ᱛᱟᱵᱚᱱᱟ᱾ ᱟᱨ ᱱᱚᱣᱟ ᱥᱮᱥᱚᱱ ᱱᱤᱛᱚᱜ ᱫᱚ ᱢᱩᱪᱟᱹᱫᱚᱜ ᱠᱟᱱᱟ ᱟᱨ ᱱᱤᱛᱚᱜ ᱞᱟᱧᱪ ᱵᱨᱮᱠ ᱨᱮ ᱟᱵᱚ ᱵᱚᱱ ᱪᱟᱞᱟᱜ ᱠᱟᱱᱟ᱾ ᱤᱱᱟᱹ ᱵᱟᱫᱽ ᱨᱮ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱨᱮᱱᱟᱜ ᱟᱜᱽᱞᱟ ᱥᱮᱥᱚᱱ ᱯᱷᱮᱨ ᱥᱩᱨᱩᱜᱚᱜ ᱠᱟᱱ ᱛᱟᱵᱚᱱᱟ᱾ ᱤᱱᱟᱹ ᱠᱷᱟᱱ ᱜᱮ ᱢᱟ ᱛᱚᱵᱮ ᱥᱟᱱᱟᱢ ᱠᱚᱜᱮ ᱡᱚᱦᱟᱨ, ᱡᱚᱦᱟᱨ ᱡᱟᱱᱟᱢ ᱫᱤᱥᱚᱢ, ᱡᱚᱦᱟᱨ ᱟᱭᱳ᱾